ᱠᱟᱨᱟᱢ ᱫᱚ ᱥᱟᱱᱛᱟᱲ ᱥᱟᱶᱛᱟ ᱨᱮᱭᱟᱜ ᱱᱩᱱ ᱢᱟᱨᱟᱝ ᱱᱟᱜᱟᱢ ᱠᱟᱱᱟ᱾ ᱱᱚᱣᱟ ᱨᱮᱜᱮ ᱟᱵᱚᱣᱟᱜ ᱱᱚᱣᱟ ᱵᱤᱥᱥᱚ ᱵᱨᱚᱦᱢᱟᱱᱰᱚ ᱨᱮ ᱱᱚᱰᱮ ᱜᱮ ᱚᱠᱟ ᱞᱮᱠᱟ ᱠᱟᱛᱮ ᱫᱷᱩᱲᱤ ᱫᱷᱟᱹᱨᱛᱤ ᱛᱮᱭᱟᱨ ᱟᱠᱟᱱᱟ, ᱢᱮᱱᱮᱫ ᱫᱚᱠᱚ ᱤᱝᱨᱮᱡᱤ ᱛᱮ ᱠᱚᱥᱢᱳᱞᱚᱡᱤ ᱚᱯᱷ ᱣᱟᱨᱞᱰ, ᱫᱷᱩᱲᱤ ᱫᱷᱟᱹᱨᱛᱤ ᱫᱟᱜ ᱫᱟᱨᱦᱟ ᱪᱤᱠᱟᱹ ᱠᱟᱛᱮ ᱵᱮᱱᱟᱣ ᱟᱠᱟᱱᱟ, ᱱᱚᱣᱟ ᱨᱮᱭᱟᱜ ᱠᱩᱫᱩᱢ ᱠᱟᱹᱦᱱᱤ ᱥᱮ ᱵᱤᱱᱛᱤ ᱱᱚᱣᱟ ᱨᱮ ᱢᱮᱱᱟᱜᱼᱟ᱾ ᱢᱟᱱᱣᱟ ᱚᱠᱟ ᱞᱮᱠᱟ ᱨᱮᱠᱚ ᱥᱤᱨᱡᱚᱱ ᱠᱟᱱᱟ, ᱚᱱᱟ ᱨᱮᱭᱟᱜ ᱥᱨᱤᱥᱴᱤ ᱛᱚᱛᱛᱚ ᱱᱚᱣᱟ ᱵᱤᱱᱛᱤ ᱨᱮ ᱢᱮᱱᱟᱜᱼᱟ᱾ ᱟᱨ ᱚᱠᱟ ᱞᱮᱠᱟ ᱠᱟᱛᱮ ᱢᱟᱹᱱᱢᱤ ᱠᱚ ᱡᱤᱭᱚᱱ ᱱᱟᱭᱛᱮ ᱱᱟᱯᱟᱭ ᱛᱮ ᱥᱩᱠ ᱥᱟᱶᱟᱨ ᱛᱮᱠᱚ ᱠᱷᱟᱸᱰᱟᱣᱟ, ᱚᱱᱟ ᱨᱮᱭᱟᱜ ᱵᱤᱱᱛᱤ ᱵᱟᱠᱷᱮᱲ ᱱᱚᱣᱟ ᱨᱮ ᱢᱮᱱᱟᱜᱼᱟ᱾ ᱤᱧ ᱡᱟᱦᱟᱸ ᱟᱹᱛᱩ ᱨᱤᱧ ᱡᱟᱱᱟᱢ ᱟᱠᱟᱱᱟ, ᱚᱱᱟ ᱨᱮᱫᱚ ᱜᱤᱫᱟᱹᱨ ᱠᱷᱚᱱ ᱜᱤᱧ ᱧᱮᱞ ᱟᱠᱟᱫᱟ, ᱡᱟᱣᱟ ᱠᱟᱨᱟᱢ ᱦᱩᱭᱩᱜᱼᱟ᱾ ᱢᱟᱱ ᱫᱤᱥᱚᱢ ᱨᱮᱭᱟᱜ ᱟᱹᱰᱤ ᱡᱟᱭᱜᱟ ᱨᱮᱜᱮ ᱫᱚᱠᱠᱷᱤᱱ ᱥᱮᱱ ᱫᱚ ᱚᱱᱟ ᱡᱟᱯᱟᱜ ᱡᱟᱯᱟᱜ ᱡᱟᱦᱟᱸ ᱪᱷᱳᱣᱟᱱᱤ, ᱦᱩᱰᱤᱧ ᱛᱩ, ᱢᱟᱨᱟᱝ ᱛᱩ, ᱫᱷᱟᱲ ᱨᱮᱭᱟᱜ ᱠᱤᱪᱷᱩ ᱚᱝᱥᱚ ᱨᱮ ᱱᱚᱝᱠᱟ ᱠᱟᱛᱮ ᱥᱮᱱ ᱟᱠᱟᱱ, ᱟᱨ ᱡᱷᱟᱲᱜᱨᱟᱢ, ᱢᱮᱫᱽᱱᱟᱯᱩᱨ, ᱩᱛᱛᱚᱨ ᱵᱚᱝᱜᱚ ᱨᱮᱭᱟᱜ ᱦᱚᱸ ᱟᱹᱫᱤᱵᱟᱹᱥᱤ ᱛᱷᱚᱠ ᱨᱮᱱ ᱟᱹᱰᱤ ᱦᱚᱲ ᱜᱮ ᱠᱟᱨᱟᱢ ᱠᱚ ᱵᱟᱛᱟᱣᱟ᱾ ᱛᱮᱦᱮᱧ ᱫᱚ ᱫᱤᱠᱩ ᱯᱩᱥᱤ ᱦᱚᱸ ᱠᱟᱨᱟᱢ ᱠᱚ ᱵᱟᱛᱟᱣᱟ᱾ ᱠᱳᱞᱠᱟᱛᱟ ᱨᱟᱱᱤ ᱨᱟᱥᱢᱩᱱᱤ ᱨᱳᱰ ᱨᱮ 29 ᱛᱟᱹᱨᱤᱠᱷ ᱢᱮᱱ ᱦᱩᱭ ᱞᱮᱱᱟ᱾ ᱠᱟᱨᱟᱢ ᱧᱮᱞ ᱠᱟᱛᱮ ᱡᱩᱫᱤ ᱛᱮᱦᱮᱧ ᱠᱩᱲᱵᱤ ᱠᱚᱠᱚ ᱢᱮᱱᱟ, "ᱟᱞᱮ ᱦᱚᱸ ᱠᱟᱨᱟᱢ ᱢᱮᱱᱟᱜ ᱛᱟᱞᱮᱭᱟ, ᱟᱹᱫᱤᱵᱟᱹᱥᱤ ᱠᱚᱣᱟᱜ ᱦᱚᱸ ᱠᱟᱨᱟᱢ ᱢᱮᱱᱟᱜᱼᱟ, ᱛᱟᱦᱞᱮ ᱟᱞᱮ ᱦᱚᱸᱞᱮ ᱟᱹᱫᱤᱵᱟᱹᱥᱤ ᱜᱮᱭᱟ᱾" ᱛᱟᱦᱞᱮ ᱚᱸᱰᱮ ᱠᱷᱚᱱ ᱯᱩᱨᱩᱞᱤᱭᱟᱹ ᱯᱟᱦᱴᱟ ᱠᱷᱚᱱ ᱤᱧ ᱦᱚᱸᱧ ᱨᱚᱲ ᱞᱮᱱ ᱛᱟᱵᱚᱱᱟ, ᱛᱟᱦᱞᱮ ᱱᱚᱣᱟ ᱮᱞᱟᱠᱟ ᱨᱮᱱ ᱛᱟᱱᱫᱤ ᱢᱮᱱᱟᱜ ᱠᱚᱣᱟ, ᱵᱟᱹᱲᱭᱟᱹ ᱢᱮᱱᱟᱜ ᱠᱚᱣᱟ, ᱮᱢᱚᱱ ᱪᱮᱫ ᱩᱛᱠᱚᱞ ᱞᱟᱲᱟ ᱢᱮᱱᱟᱜ ᱠᱚᱣᱟ, ᱱᱩᱠᱩ ᱦᱚᱸ ᱠᱟᱨᱟᱢ ᱟᱠᱚ᱾ ᱛᱟᱦᱞᱮ ᱱᱩᱠᱩ ᱦᱚᱸ ᱟᱹᱫᱤᱵᱟᱹᱥᱤ ᱠᱚᱣᱟᱢ? ᱱᱩᱱ ᱢᱟᱨᱟᱝ ᱠᱩᱠᱞᱤ ᱱᱚᱰᱮ ᱢᱮᱱᱟᱜᱼᱟ᱾ ᱟᱫᱚ ᱟᱵᱚᱣᱟᱜ ᱞᱟᱠᱪᱟᱨ ᱛᱮᱦᱮᱧ ᱟᱹᱰᱤ ᱜᱚᱨᱚᱵᱟᱱᱟᱜ ᱠᱟᱱᱟ᱾ ᱦᱚᱸᱜᱼᱚ ᱱᱚᱣᱟ ᱞᱟᱠᱪᱟᱨ ᱱᱤᱛ ᱫᱚᱠᱚ ᱰᱩᱯᱞᱤᱠᱮᱴ ᱮᱫ ᱛᱟᱵᱚᱱᱟ, ᱱᱚᱠᱚᱞᱮᱫ ᱛᱟᱵᱚᱱᱟ ᱠᱚ, ᱟᱨ ᱠᱚ ᱟᱠᱚᱣᱟᱜ ᱢᱮᱱ ᱛᱮᱠᱚ ᱪᱟᱞᱟᱣ ᱮᱫᱟ᱾ ᱛᱮᱦᱮᱧ ᱠᱷᱚᱱ 3-4 ᱥᱮᱨᱢᱟ ᱢᱟᱲᱟᱝ ᱟᱵᱚ ᱨᱟᱡᱽᱡᱚ ᱥᱚᱨᱠᱟᱨ ᱨᱮᱱ ᱢᱤᱫᱴᱤᱡ ᱢᱚᱱᱛᱨᱤ ᱢᱮᱱ ᱞᱟᱜᱼᱟᱭ, ᱠᱟᱨᱟᱢ ᱫᱚ ᱠᱩᱲᱵᱤ ᱦᱚᱲᱟᱜ ᱠᱟᱱᱟ, ᱱᱩᱠᱩ ᱠᱷᱚᱱ ᱜᱮ ᱟᱹᱫᱤᱵᱟᱹᱥᱤ ᱠᱚᱠᱚ ᱦᱟᱛᱟᱣ ᱟᱠᱟᱫᱟ᱾ ᱩᱱ ᱥᱚᱢᱚᱭ ᱯᱩᱨᱩᱞᱤᱭᱟᱹ ᱡᱮᱞᱟ ᱯᱟᱦᱴᱟ ᱠᱷᱚᱱ ᱟᱵᱚ ᱵᱚᱱ ᱯᱨᱚᱛᱤᱵᱟᱫ ᱞᱟᱜᱼᱟ, ᱪᱮᱞᱮᱧᱡᱽ ᱮᱵᱚᱝ ᱩᱱᱤ ᱠᱷᱚᱢᱟ ᱦᱟᱛᱟᱣ ᱞᱟᱜᱟᱣ ᱮᱭᱟ᱾ ᱥᱟᱱᱛᱟᱲᱟᱜ ᱱᱚᱣᱟ ᱫᱚ ᱟᱹᱫ ᱵᱩᱱᱟᱹᱫ ᱨᱮᱭᱟᱜ ᱢᱤᱫᱴᱤᱡ ᱪᱤᱱᱦᱟᱹ ᱠᱟᱱᱟ ᱮᱵᱚᱝ ᱵᱤᱱᱛᱤ ᱵᱟᱠᱷᱮᱲ, ᱱᱚᱣᱟ ᱡᱟᱦᱟᱸ ᱯᱩᱨᱟᱱ ᱨᱮᱭᱟᱜ ᱛᱚᱛᱛᱚ, ᱵᱟᱝᱞᱟ ᱛᱮ ᱡᱟᱦᱟᱸ ᱢᱮᱱ ᱞᱮᱠᱷᱟᱱ ᱫᱚ ᱥᱟᱱᱛᱟᱲᱟᱜ ᱢᱮᱱᱟᱜᱼᱟ᱾ ᱟᱫᱚ ᱚᱠᱟ ᱞᱮᱠᱟᱨᱮ ᱛᱮᱦᱮᱧ ᱱᱚᱣᱟ ᱠᱟᱨᱟᱢ ᱫᱚ ᱮᱴᱟᱜ ᱦᱟᱲᱟᱢ ᱦᱚᱸᱠᱚ ᱢᱮᱱ ᱜᱚᱫ ᱮᱫᱟ, ᱱᱚᱣᱟ ᱥᱤᱧᱚᱛ ᱫᱤᱥᱚᱢ ᱨᱮ 1952 ᱥᱟᱞ ᱨᱮ ᱯᱨᱚᱛᱷᱚᱢ ᱡᱟᱦᱟᱸᱭ ᱮᱢᱯᱤ ᱞᱮᱱ ᱱᱚᱣᱟ ᱮᱞᱟᱠᱟ ᱨᱮᱱ ᱪᱳᱭᱛᱚᱱ ᱠᱤᱥᱠᱩ ᱨᱟᱹᱥᱤᱭᱟᱹ ᱨᱮᱱ, ᱩᱱᱤ ᱢᱮᱱ ᱞᱟᱜᱼᱟ ᱯᱟᱨᱞᱟᱢᱮᱱᱴ ᱨᱮ, ᱤᱧ ᱫᱚ ᱥᱟᱱᱛᱟᱲ ᱦᱚᱲ ᱠᱟᱹᱱᱟᱹᱧ, ᱥᱟᱱᱛᱟᱲᱤ ᱟᱨ ᱵᱟᱝᱞᱟ ᱛᱮᱜᱤᱧ ᱨᱚᱲᱟ, ᱮᱴᱟᱜ ᱠᱳᱱᱳ ᱵᱷᱟᱥᱟ ᱛᱮ ᱵᱟᱹᱧ ᱢᱮᱱ ᱫᱟᱲᱮᱭᱟᱜᱼᱟ᱾ ᱟᱫᱚ ᱟᱵᱚ ᱫᱚ ᱫᱤᱵᱷᱟᱥᱤ ᱥᱮ ᱵᱟᱨᱭᱟ ᱠᱟᱛᱮ ᱵᱷᱟᱥᱟ ᱥᱟᱱᱛᱟᱲ ᱦᱚᱲ ᱫᱚᱵᱚᱱ ᱵᱟᱲᱟᱭᱟ᱾ ᱩᱲᱤᱥᱥᱟ ᱨᱮ ᱡᱟᱦᱟᱸᱭ ᱢᱮᱱᱟᱜ ᱠᱚ ᱩᱱᱠᱩ ᱦᱚᱸ ᱩᱲᱤᱭᱟᱹ ᱠᱚ ᱵᱟᱲᱟᱭᱟ, ᱥᱟᱱᱛᱟᱲᱤ ᱠᱚ ᱵᱟᱲᱟᱭᱟ᱾ ᱵᱤᱦᱟᱨ ᱨᱮ ᱡᱟᱦᱟᱸᱭ ᱢᱮᱱᱟᱜ ᱠᱚ ᱩᱱᱠᱩ ᱦᱤᱱᱫᱤ ᱠᱚ ᱵᱟᱲᱟᱭᱟ, ᱥᱟᱱᱛᱟᱲᱤ ᱠᱚ ᱵᱟᱲᱟᱭᱟ᱾ ᱟᱥᱟᱢ ᱨᱮ ᱡᱟᱦᱟᱸᱭ ᱥᱟᱱᱛᱟᱲ ᱢᱮᱱᱟᱜ ᱠᱚᱣᱟ ᱩᱱᱠᱩ ᱥᱟᱱᱛᱟᱲᱤ ᱠᱚ ᱵᱟᱲᱟᱭᱟ, ᱚᱥᱚᱢᱤᱭᱟ ᱠᱚ ᱵᱟᱲᱟᱭᱟ᱾ ᱡᱷᱟᱲᱠᱷᱚᱸᱰ ᱨᱮ ᱡᱟᱦᱟᱸᱭ ᱥᱟᱱᱛᱟᱲ ᱢᱮᱱᱟᱜ ᱠᱚᱣᱟ ᱩᱱᱠᱩ ᱦᱤᱱᱫᱤ ᱠᱚ ᱵᱟᱲᱟᱭᱟ, ᱥᱟᱱᱛᱟᱲ ᱠᱚ ᱵᱟᱲᱟᱭᱟ᱾ ᱵᱟᱝᱞᱟᱫᱮᱥ ᱨᱮ ᱢᱮᱱᱟᱜ ᱠᱚ, ᱱᱚᱣᱟ ᱫᱤᱥᱚᱢ ᱨᱮ ᱡᱟᱦᱟᱸᱭ ᱢᱮᱱᱟᱜ ᱵᱚᱱ, ᱟᱵᱚ ᱦᱚᱸ ᱵᱟᱝᱞᱟ ᱵᱚᱱ ᱵᱟᱲᱟᱭᱟ ᱟᱨ ᱥᱟᱱᱛᱟᱲᱤ ᱢᱟ ᱟᱭᱳ ᱟᱲᱟᱝ ᱠᱟᱱ ᱵᱚᱱ ᱵᱟᱲᱟᱭᱟ᱾ ᱚᱱᱠᱟᱜᱮ ᱱᱮᱯᱟᱞ ᱫᱤᱥᱚᱢ ᱨᱮ ᱥᱟᱱᱛᱟᱲ ᱢᱮᱱᱟᱜ ᱠᱚᱣᱟ, ᱚᱸᱰᱮ ᱨᱮᱱ ᱥᱟᱱᱛᱟᱲ ᱦᱚᱸ ᱥᱟᱱᱛᱟᱲᱤ ᱢᱟᱠᱚ ᱵᱟᱲᱟᱭ ᱜᱮ, ᱱᱮᱯᱟᱞᱤ ᱦᱚᱸᱠᱚ ᱵᱟᱲᱟᱭᱟ᱾ ᱢᱟᱱᱮ ᱡᱟᱦᱟᱸ ᱨᱮᱜᱮ ᱥᱟᱱᱛᱟᱲ ᱢᱮᱱᱟᱜ ᱵᱚᱱᱟ, ᱟᱵᱚ ᱫᱤᱵᱷᱟᱥᱤ ᱦᱚᱲ ᱠᱟᱱᱟ ᱵᱚᱱ, ᱢᱟᱱᱮ ᱵᱟᱨᱭᱟ ᱵᱷᱟᱥᱟ ᱛᱮᱵᱚᱱ ᱨᱚᱲᱟ᱾ ᱡᱚᱠᱷᱚᱱ ᱜᱮ ᱱᱩᱠᱩ ᱥᱟᱞᱟᱜ ᱵᱚᱱ ᱛᱟᱦᱮᱸᱭᱮᱱᱟ ᱥᱩᱨ ᱥᱩᱯᱩᱨ, ᱩᱱ ᱠᱷᱚᱱ ᱜᱮ ᱩᱱᱠᱩ ᱦᱚᱸᱵᱚᱱ ᱵᱩᱡᱽ ᱦᱚᱪᱚ ᱠᱚᱣᱟ, ᱟᱵᱚᱨᱮᱱ ᱨᱩᱥᱤᱠᱟ ᱠᱚ ᱱᱚᱝᱠᱟ ᱠᱮᱫᱟ ᱠᱚ, ᱚᱱᱟ ᱦᱚᱛᱮᱡ ᱛᱮ ᱫᱤᱠᱩ ᱠᱟᱛᱷᱟ ᱦᱚᱸᱠᱚ ᱴᱩᱲᱩᱡ ᱟᱫᱟ᱾ ᱟᱫᱚ ᱫᱤᱠᱩ ᱠᱟᱛᱷᱟ ᱱᱚᱝᱠᱟ ᱵᱚᱱ ᱛᱩᱞᱩᱡ ᱟᱫᱟ, ᱛᱮᱫᱚ ᱛᱟᱭᱚᱢ ᱫᱟᱨᱟᱢ ᱛᱮᱫᱚ ᱠᱚ ᱢᱮᱱᱫᱟ, "ᱱᱚᱣᱟ ᱫᱚ ᱟᱞᱮ ᱴᱷᱮᱱ ᱠᱷᱚᱱ ᱜᱮᱯᱮ ᱥᱮᱬᱟ ᱟᱠᱟᱫᱟ᱾" ᱱᱚᱣᱟ ᱛᱮᱦᱮᱧ ᱜᱩᱨᱩ ᱵᱟᱵᱟ ᱠᱚ ᱟᱯᱮ ᱩᱭᱦᱟᱹᱨ ᱨᱮᱭᱟᱜ ᱟᱸᱜᱤᱵᱷᱟᱨ ᱢᱮᱱᱟᱜ ᱛᱟᱯᱮᱭᱟ᱾ ᱱᱚᱣᱟ ᱨᱮᱭᱟᱜ ᱛᱚᱛᱛᱚ ᱠᱟᱛᱷᱟ ᱫᱚ ᱥᱮ ᱨᱮᱦᱮᱫ ᱫᱚ ᱪᱤᱱᱦᱟᱹ ᱯᱟᱸᱡᱟ ᱞᱮᱠᱷᱟᱱ ᱫᱚ ᱥᱟᱱᱛᱟᱲᱟᱜ ᱱᱟᱜᱟᱢ ᱨᱮᱜᱮ ᱢᱮᱱᱟᱜᱼᱟ᱾ ᱚᱱᱟ ᱦᱚᱛᱮᱡ ᱛᱮ ᱠᱟᱨᱟᱢ ᱜᱩᱨᱩ ᱵᱟᱵᱟ ᱛᱟᱠᱚ ᱴᱷᱮᱱ ᱛᱮᱦᱮᱧ ᱟᱵᱫᱟᱨ, ᱵᱤᱦᱟᱨ, ᱵᱮᱝᱜᱚᱞ, ᱟᱥᱟᱢ, ᱩᱰᱤᱥᱟ, ᱱᱮᱯᱟᱞ, ᱵᱟᱝᱞᱟᱫᱮᱥ, ᱡᱟᱦᱟᱸ ᱜᱮ ᱥᱟᱱᱛᱟᱲ ᱢᱮᱱᱟᱜ ᱠᱚ, ᱧᱮᱞ ᱦᱩᱭ ᱠᱟᱱᱟ, ᱚᱠᱟ ᱨᱮᱜᱮ ᱥᱟᱱᱛᱟᱲᱤ ᱞᱟᱠᱪᱟᱨ ᱨᱮᱭᱟᱜ ᱢᱩᱨᱟᱹᱭ ᱨᱮᱱᱢᱮᱱ ᱢᱮᱱᱟᱜ ᱠᱷᱟᱱ, ᱚᱱᱟ ᱫᱚ ᱵᱮᱝᱜᱚᱞ ᱨᱮᱜᱮ ᱢᱮᱱᱟᱜᱼᱟ᱾ ᱟᱨ ᱵᱮᱝᱜᱚᱞ ᱨᱮᱭᱟᱜ ᱚᱠᱟ ᱡᱟᱭᱜᱟ ᱨᱮ ᱢᱮᱱᱟᱜᱼᱟ ᱱᱚᱣᱟ ᱞᱟᱠᱪᱟᱨ ᱢᱩᱨᱟᱹᱭ, ᱥᱟᱱᱛᱟᱲᱤ ᱞᱟᱠᱪᱟᱨ ᱢᱩᱨᱟᱹᱭ, ᱚᱱᱟ ᱫᱚ ᱵᱮᱝᱜᱚᱞ ᱨᱮᱭᱟᱜ ᱫᱚᱠᱠᱷᱤᱱ ᱚᱝᱥᱚ ᱨᱮᱜᱮ ᱢᱮᱱᱟᱜᱼᱟ᱾ ᱢᱮᱱᱫᱚ ᱱᱚᱣᱟ ᱟᱵᱚᱣᱟᱜ ᱮᱞᱟᱠᱟ ᱟᱵᱷᱨᱟ ᱨᱮᱜᱮ ᱢᱮᱱᱟᱜᱼᱟ᱾ ᱟᱫᱚ ᱱᱚᱣᱟ ᱯᱟᱥᱱᱟᱣ ᱨᱮᱭᱟᱜ, ᱯᱨᱚᱪᱟᱨ ᱨᱮᱭᱟᱜ ᱟᱸᱜᱤᱵᱷᱟᱨ ᱫᱚ ᱡᱚᱛᱚ ᱦᱚᱲᱟᱜ ᱠᱟᱱ ᱜᱮᱭᱟ᱾ ᱟᱫᱚ ᱥᱟᱶᱛᱟ ᱨᱮ ᱱᱚᱣᱟ ᱨᱮ ᱱᱤᱭᱟᱹ ᱜᱤᱧ ᱧᱮᱞ ᱟᱠᱟᱫᱟ, ᱱᱚᱣᱟ ᱫᱚ ᱟᱹᱰᱤ ᱢᱟᱨᱟᱝ ᱠᱩᱫᱩᱢ ᱠᱟᱹᱦᱱᱤ, ᱚᱱᱟ ᱵᱚᱱ ᱟᱸᱡᱚᱢᱟ᱾ ᱟᱫᱚ ᱡᱚᱠᱷᱚᱱ ᱰᱟᱹᱨ ᱯᱩᱡᱟᱹ ᱦᱩᱭᱩᱜ, ᱢᱩᱪᱟᱹᱫ ᱨᱮ ᱡᱟᱦᱟᱸᱭ ᱢᱟᱹᱭ ᱛᱟᱠᱚ, ᱠᱟᱨᱢᱟᱴᱤ ᱢᱟᱹᱭ ᱛᱟᱠᱚ, ᱱᱟᱭᱠᱮ ᱵᱟᱵᱟᱭ ᱠᱩᱞᱤ ᱠᱚᱣᱟ, "ᱠᱟᱨ ᱠᱚᱨᱚᱢ, ᱠᱟᱨ ᱫᱷᱚᱨᱚᱢ?" ᱛᱚ ᱚᱠᱚᱭᱟᱜ ᱠᱟᱨᱟᱢ, ᱚᱠᱚᱭᱟᱜ ᱫᱷᱚᱨᱚᱢ? ᱟᱫᱚ ᱟᱯᱚᱱ ᱠᱚᱨᱚᱢ ᱵᱷᱟᱭᱮᱨ ᱫᱷᱚᱨᱚᱢ, ᱟᱯᱚᱱ ᱠᱚᱨᱚᱢ ᱵᱷᱟᱭᱮᱨ ᱫᱷᱚᱨᱚᱢ᱾ ᱠᱟᱨᱟᱢ ᱜᱚᱸᱥᱟᱭ ᱞᱟᱹᱜᱤᱫ ᱢᱚᱬᱮ ᱢᱟᱦᱟ ᱨᱮᱭᱟᱜ ᱦᱚᱸ, ᱯᱮ ᱢᱟᱦᱟ ᱨᱮᱭᱟᱜ ᱦᱚᱸ ᱵᱤᱡᱳᱲ ᱫᱤᱱ ᱨᱮ ᱠᱟᱨᱟᱢ ᱦᱟᱹᱨ ᱠᱟᱛᱮ ᱠᱚ ᱵᱤᱫᱟ᱾ ᱢᱟᱹᱭ ᱛᱟᱠᱚ ᱩᱯᱟᱹᱥᱟ ᱛᱤᱨᱟᱹᱥᱟ ᱪᱮᱫ ᱠᱟᱛᱮ ᱥᱚᱝᱥᱟᱨ ᱠᱚ ᱪᱟᱞᱟᱣᱟ᱾ ᱢᱤᱫᱴᱤᱡ ᱯᱮᱲᱟ ᱦᱮᱡ ᱞᱮᱱᱠᱷᱟᱱ ᱚᱱᱟ ᱤᱥᱤᱱ ᱪᱟᱣᱞᱮ ᱨᱮᱜᱮ ᱩᱱᱤ ᱦᱚᱸ ᱵᱟᱠᱚ ᱵᱩᱡᱽ ᱦᱚᱪᱚᱣᱟᱭᱟ, ᱩᱱᱤ ᱦᱚᱸᱠᱚ ᱫᱷᱩᱨ ᱯᱚᱨᱮᱭᱟ᱾ ᱱᱚᱣᱟ ᱫᱟᱲᱮ ᱢᱟᱹᱭ ᱛᱟᱠᱚ, ᱱᱚᱜᱼᱚ ᱱᱚᱣᱟ ᱡᱟᱦᱟᱸᱭ ᱠᱚ ᱩᱯᱟᱹᱥᱟ ᱛᱤᱨᱟᱹᱥᱟ ᱪᱮᱫ ᱞᱮᱠᱟ ᱠᱟᱛᱮ ᱛᱟᱦᱮᱱ ᱦᱩᱭᱩᱜᱼᱟ, ᱱᱚᱜᱼᱚ ᱱᱚᱣᱟ ᱨᱮᱭᱟᱜ ᱢᱟᱱᱛᱟᱨ ᱱᱚᱰᱮ ᱵᱚᱱ ᱥᱮᱬᱟ ᱟᱠᱚᱣᱟ᱾ ᱟᱯᱚᱱ ᱠᱚᱨᱚᱢ, ᱢᱟᱹᱭ ᱛᱟᱠᱚ ᱱᱤᱡᱮᱨᱟᱜ ᱠᱚᱨᱢᱚ ᱤᱫᱤ ᱦᱩᱭᱩᱜᱼᱟ᱾ ᱱᱚᱣᱟ ᱢᱤᱫᱴᱤᱡ ᱡᱮᱢᱚᱱ ᱟᱸᱜᱤᱵᱷᱟᱨ ᱟᱠᱚ ᱛᱮᱠᱚ ᱞᱟᱹᱭᱟ, ᱚᱱᱠᱟᱜᱮ ᱟᱯᱟᱵᱟᱨᱮ ᱥᱮ ᱵᱷᱟᱭᱟᱜ ᱥᱟᱶᱛᱟ ᱨᱮ ᱢᱤᱫᱴᱤᱡ ᱚᱵᱚᱫᱟᱱ ᱢᱮᱱᱟᱜᱼᱟ᱾ ᱱᱚᱜᱼᱚ ᱱᱚᱣᱟ ᱠᱟᱛᱷᱟ ᱫᱚ ᱜᱤᱛᱟᱹ ᱨᱮᱜᱮ ᱢᱮᱱᱟᱜᱼᱟ᱾ ᱱᱚᱣᱟ ᱛᱮᱦᱮᱧ ᱪᱚᱨᱪᱟ ᱨᱮᱭᱟᱜ ᱯᱟᱨᱜᱟᱱᱟ ᱵᱟᱵᱟ ᱛᱟᱠᱚ, ᱢᱟᱹᱡᱷᱤ ᱵᱟᱵᱟ ᱛᱟᱠᱚ, ᱢᱟᱹᱡᱷᱤ ᱨᱮᱱ ᱦᱚᱱ ᱠᱚ, ᱦᱚᱯᱚᱱ ᱠᱚ, ᱦᱚᱱ ᱠᱤᱢᱤᱱ ᱠᱚ, ᱡᱚᱛᱚ ᱦᱚᱲ ᱵᱩᱡᱽ ᱨᱮᱭᱟᱜ ᱠᱟᱛᱷᱟ ᱠᱟᱱᱟ᱾ ᱛᱮᱦᱮᱧ ᱡᱟᱦᱟᱸᱭ ᱢᱟᱹᱭ ᱟᱵᱚ ᱚᱲᱟᱜ ᱨᱮ ᱡᱟᱱᱟᱢᱚᱜ ᱠᱟᱱᱟ, ᱟᱵᱚ ᱚᱲᱟᱜ ᱨᱮᱫᱚ ᱵᱟᱵᱚᱱ ᱫᱚᱦᱚᱭᱟ, ᱩᱱᱤ ᱫᱚ ᱮᱴᱟᱜ ᱚᱲᱟᱜ ᱨᱮ ᱥᱚᱝᱥᱟᱨ ᱵᱚᱱ ᱧᱟᱢᱟᱭᱟ, ᱩᱱᱤ ᱪᱮᱛᱟᱱ ᱡᱟᱦᱟᱸ ᱟᱯᱟᱵᱟᱨᱮᱭᱟᱜ ᱠᱚᱨᱛᱚᱵᱽᱵᱚ, ᱦᱚᱸᱜᱼᱚ ᱱᱚᱣᱟ ᱫᱷᱚᱨᱚᱢ ᱨᱮᱭᱟᱜ ᱠᱟᱛᱷᱟ ᱫᱷᱚᱨᱚᱢ ᱜᱚᱸᱥᱟᱭ ᱴᱷᱮᱱ ᱞᱟᱹᱭ ᱢᱮᱱᱟᱜᱼᱟ᱾ ᱫᱷᱚᱨᱚᱢ ᱜᱚᱸᱥᱟᱭ ᱚᱠᱟ ᱞᱮᱠᱟᱭ ᱛᱟᱦᱮᱱᱟ ᱩᱱᱤ ᱚᱱᱟ ᱚᱲᱟᱜ ᱨᱮ, ᱡᱟᱝ ᱦᱚᱸ ᱡᱟᱝ, ᱢᱟᱹᱡᱷᱤ ᱵᱟᱭ ᱢᱮᱱ ᱟᱠᱟᱫᱟ, ᱛᱚᱨᱚᱡ ᱦᱚᱸ ᱛᱚᱨᱚᱡ, ᱩᱱᱤ ᱢᱟᱹᱡᱷᱤᱭ ᱪᱟᱞ ᱟᱠᱟᱫᱮᱭᱟ᱾ ᱰᱟᱹᱱᱚᱜ ᱮ ᱪᱷᱤᱱᱚᱜ ᱮ, ᱩᱛᱩᱭ ᱨᱚᱝᱜᱚᱭ, ᱫᱟᱠᱟᱭ ᱨᱚᱝᱜᱚᱭ, ᱵᱟᱨ ᱢᱟᱹᱡᱷᱤ ᱠᱤᱱ ᱢᱟᱛᱠᱚᱢ ᱵᱩᱴᱟᱹ ᱨᱮᱠᱤᱱ ᱜᱟᱞᱢᱟᱨᱟᱣᱟ, ᱮ ᱵᱟ, ᱦᱚᱲ ᱡᱩᱫᱤ ᱵᱟᱢ ᱧᱟᱢ ᱠᱚᱣᱟ, ᱠᱟᱲᱤ ᱵᱷᱩᱞᱤ ᱨᱮᱦᱚᱸ ᱥᱩᱛᱩᱜ ᱟᱞᱮ ᱢᱮ, ᱠᱟᱲᱤ ᱵᱷᱩᱞᱤ ᱵᱟᱢ ᱧᱟᱢ ᱞᱮᱠᱷᱟᱱ ᱞᱟᱰᱮᱭᱟ ᱞᱟᱴᱷᱤ ᱦᱚᱸ ᱴᱷᱟᱝᱜᱟ ᱴᱷᱟᱲᱟᱝ ᱟᱞᱮ ᱢᱮ᱾ ᱛᱮᱦᱮᱧ ᱟᱹᱰᱤ ᱡᱟᱭᱜᱟ ᱨᱮ ᱧᱮᱞᱚᱜ ᱠᱟᱱᱟ, ᱢᱟᱹᱭ ᱛᱟᱠᱚ ᱠᱚ ᱠᱷᱤᱡᱞᱟᱹᱣ ᱜᱚᱱᱡᱚᱱ ᱠᱚᱣᱟ ᱱᱟᱹᱭᱦᱟᱹᱨ ᱨᱮ, ᱚᱸᱰᱮ ᱠᱷᱚᱱ ᱦᱮᱡ ᱞᱮᱱᱠᱷᱟᱱ ᱟᱯᱟᱵᱟᱨᱮ ᱠᱚ ᱪᱮᱫ ᱞᱮᱠᱟ ᱱᱚᱰᱮ ᱡᱤᱣᱤ ᱠᱚ ᱞᱟᱲᱮᱡ ᱛᱟᱭᱟ, ᱟᱯᱟᱵᱟᱨᱮᱭᱟᱜ ᱡᱟᱦᱟᱸ ᱩᱱᱤ ᱪᱮᱛᱟᱱ ᱠᱚᱨᱛᱚᱵᱽᱵᱚ ᱛᱤᱸᱜᱩ ᱫᱟᱨᱟᱢ ᱨᱮᱭᱟᱜ, ᱛᱮᱦᱮᱧ ᱟᱯᱟᱵᱟᱨᱮ ᱠᱚᱣᱟᱜ ᱛᱮᱦᱮᱧ ᱱᱚᱣᱟ ᱞᱟᱸᱫᱩᱲ ᱟᱠᱟᱱᱟ ᱥᱮ ᱫᱷᱟᱥᱟᱣ ᱟᱠᱟᱱᱟ ᱥᱮ ᱱᱚᱣᱟ ᱠᱮᱴᱮᱡ ᱵᱟᱹᱱᱩᱜᱼᱟ᱾ ᱱᱚᱣᱟ ᱡᱩᱫᱤ ᱠᱮᱴᱮᱡ ᱛᱟᱦᱮᱱᱟ, ᱥᱟᱶᱛᱟ ᱨᱮ ᱢᱟᱹᱭ ᱛᱟᱠᱚ ᱪᱮᱛᱟᱱ ᱞᱤᱞᱤ ᱪᱤᱪᱤ ᱥᱮ ᱚᱵᱤᱪᱟᱨ ᱜᱚᱧᱡᱚᱱ ᱠᱷᱤᱡᱞᱟᱹᱣ ᱵᱟᱝ ᱦᱩᱭᱩᱜᱼᱟ᱾ ᱟᱹᱜᱤᱞ ᱦᱟᱯᱲᱟᱢ ᱠᱚᱠᱚ ᱢᱮᱱᱟ, ᱡᱟᱦᱟᱸ ᱠᱩᱲᱤ ᱜᱤᱫᱽᱨᱟᱹ ᱢᱮᱫ ᱫᱟᱜ ᱟᱯᱟᱵᱟᱨᱮ ᱚᱲᱟᱜ ᱨᱮ ᱡᱚᱨᱚ ᱠᱟᱛᱮ ᱪᱟᱞᱟᱜᱼᱟ, ᱚᱱᱟ ᱚᱲᱟᱜ ᱨᱮ ᱥᱩᱠ ᱥᱟᱶᱟᱨ ᱫᱷᱚᱱ ᱫᱩᱨᱤᱵ ᱵᱟᱝ ᱛᱟᱵᱷᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱦᱚᱸᱜᱼᱚ ᱱᱚᱣᱟ ᱟᱯᱚᱱ ᱠᱚᱨᱚᱢ ᱵᱷᱟᱭᱮᱨ ᱫᱷᱚᱨᱚᱢ, ᱟᱯᱟᱵᱟᱨᱮ ᱥᱮ ᱵᱚᱭᱦᱟᱣᱟᱜ ᱡᱟᱦᱟᱸ ᱠᱚᱨᱛᱚᱵᱽᱵᱚ, ᱱᱚᱜᱼᱚ ᱱᱚᱣᱟ ᱠᱟᱨᱟᱢ ᱨᱮ ᱢᱮᱱᱟᱜ ᱛᱟᱵᱚᱱᱟ᱾ ᱜᱟᱹᱭ ᱛᱟᱠᱚ, ᱯᱨᱚᱛᱤᱴᱤ ᱚᱲᱟᱜ ᱨᱮᱜᱮ ᱢᱮᱱᱟᱜ ᱵᱚᱱᱟ᱾ ᱟᱵᱚ ᱫᱚ ᱡᱟᱦᱟᱸ ᱚᱲᱟᱜ ᱨᱮᱭᱟᱜ ᱟᱸᱜᱤᱵᱷᱟᱨ ᱵᱚᱱ ᱦᱟᱛᱟᱣᱟ, ᱚᱱᱟ ᱚᱲᱟᱜ ᱨᱮᱱ ᱠᱩᱲᱤ ᱜᱤᱫᱟᱹᱨ, ᱠᱚᱲᱟ ᱜᱤᱫᱟᱹᱨ ᱦᱩᱭ ᱞᱮᱱᱠᱷᱟᱱ ᱥᱚᱢᱟᱱ ᱵᱷᱟᱜᱮ ᱧᱟᱢ ᱠᱮᱭᱟ, ᱡᱩᱢᱤ ᱡᱟᱭᱜᱟ ᱧᱟᱢ ᱠᱮᱭᱟ, ᱩᱱᱤ ᱵᱟᱵᱚᱱ ᱨᱟᱜ ᱦᱚᱪᱚᱭᱮᱭᱟ᱾ ᱩᱱᱤ ᱢᱤᱫ ᱥᱤᱧ ᱵᱟᱨ ᱥᱤᱧ ᱯᱚᱨᱚᱵᱽ ᱯᱟᱹᱞᱤ ᱨᱮ ᱦᱤᱡᱩᱜ, ᱩᱱᱤ ᱟᱯᱱᱟᱨᱮ ᱮᱵᱚᱝ ᱚᱠᱟ ᱫᱮᱵᱟ ᱥᱮᱵᱟ ᱞᱟᱜᱟᱜᱼᱟ, ᱚᱱᱟ ᱨᱮᱭᱟᱜ ᱠᱟᱛᱷᱟ ᱠᱟᱨᱢᱟ ᱜᱚᱸᱥᱟᱭ ᱥᱟᱢᱟᱝ ᱨᱮ ᱥᱩᱠ ᱥᱟᱶᱟᱨ ᱪᱟᱞ ᱨᱮ ᱡᱟᱦᱟᱸᱭᱟᱜ ᱟᱸᱜᱤᱵᱷᱟᱨ ᱥᱮ ᱩᱱᱤ ᱠᱟᱨᱢᱟ ᱜᱚᱸᱥᱟᱭ ᱴᱷᱮᱱ ᱱᱚᱣᱟ ᱵᱤᱱᱛᱤ ᱨᱮᱭᱟᱜ ᱠᱟᱛᱷᱟ ᱢᱮᱱᱟᱜᱼᱟ᱾ ᱚᱱᱟ ᱦᱚᱛᱮᱡ ᱛᱮ ᱟᱵᱚ ᱥᱟᱶᱛᱟ ᱨᱮ ᱩᱛᱱᱟᱹᱣ ᱞᱟᱹᱜᱤᱫ ᱛᱮ, ᱟᱵᱚᱣᱟᱜ ᱵᱷᱟᱹᱞᱟᱹᱭ ᱞᱟᱹᱜᱤᱫ ᱛᱮ ᱠᱟᱨᱟᱢ ᱜᱚᱸᱥᱟᱭ ᱨᱮᱭᱟᱜ ᱞᱟᱹᱠ ᱢᱮᱱᱟᱜᱼᱟ, ᱱᱩᱭᱟᱜ ᱫᱮᱵᱟ ᱥᱮᱵᱟ ᱨᱮᱭᱟᱜ ᱞᱟᱹᱠ ᱢᱮᱱᱟᱜᱼᱟ᱾ ᱟᱨ ᱚᱠᱟ ᱠᱚᱨᱚᱢ ᱟᱨ ᱚᱠᱟ ᱫᱷᱚᱨᱚᱢ, ᱦᱚᱲᱢᱚ ᱵᱷᱤᱛᱤᱨ ᱨᱮ ᱱᱳᱭᱛᱤᱠ ᱜᱮᱭᱟᱱ, ᱚᱠᱟ ᱵᱮᱥ ᱚᱠᱟ ᱵᱟᱹᱲᱤᱡ, ᱵᱷᱟᱹᱞᱤ ᱢᱚᱱᱫᱚ, ᱟᱨ ᱱᱚᱜᱼᱚ ᱠᱚ ᱵᱤᱪᱟᱹᱨ ᱨᱮᱭᱟᱜ ᱫᱟᱲᱮ ᱥᱟᱱᱟᱢ ᱦᱚᱲ ᱴᱷᱮᱱ ᱜᱮ ᱢᱮᱱᱟᱜᱼᱟ, ᱥᱮ ᱠᱟᱨᱢᱟ ᱜᱚᱸᱥᱟᱭ ᱡᱚᱛᱚ ᱦᱚᱲ ᱴᱷᱮᱱ ᱜᱮ ᱢᱮᱱᱟᱭᱟ᱾ ᱱᱚᱜᱼᱚ ᱱᱚᱣᱟ ᱱᱳᱭᱛᱤᱠ ᱵᱤᱵᱮᱠ ᱵᱳᱫᱷ ᱟᱵᱚ ᱡᱮᱢᱚᱱ ᱪᱮᱴᱷᱟᱜ ᱛᱟᱵᱚᱱ, ᱦᱟᱨᱟ ᱵᱩᱨᱩᱭ ᱢᱟᱵᱚᱱ, ᱱᱚᱣᱟ ᱠᱚ ᱢᱮᱱ ᱠᱟᱛᱮ ᱛᱮᱦᱮᱧ ᱡᱟᱦᱟᱸ ᱠᱟᱨᱢᱟ ᱜᱚᱸᱥᱟᱭ ᱥᱟᱢᱟᱝ ᱨᱮ ᱠᱟᱨᱢᱟ ᱜᱚᱸᱥᱟᱭ ᱵᱚᱱ ᱟᱹᱜᱩ ᱟᱠᱟᱫᱮᱭᱟ, ᱱᱩᱭ ᱵᱷᱟᱠᱟ ᱟᱵᱚᱨᱮᱱ ᱜᱩᱨᱩ ᱵᱟᱵᱟ ᱛᱟᱠᱚ ᱠᱚ ᱦᱮᱡ ᱟᱠᱟᱱᱟ᱾ ᱡᱚᱛᱚ ᱦᱚᱲ ᱫᱚ ᱮᱱᱟᱝ ᱨᱮ ᱜᱟᱹᱞᱤᱢ ᱵᱟᱵᱟᱭ ᱢᱮᱱ ᱟᱠᱟᱫᱟ, ᱢᱮᱱ ᱨᱮᱭᱟᱜ ᱦᱳᱭᱛᱳ ᱥᱚᱢᱵᱷᱚᱵ ᱵᱟᱝ ᱦᱩᱭᱩᱜᱼᱟ, ᱚᱱᱟ ᱠᱚᱫᱚ ᱩᱛᱟᱹᱨ ᱟᱞᱚ ᱜᱮ ᱛᱟᱦᱮᱱ ᱛᱟᱵᱚᱱ ᱢᱟ᱾ ᱱᱚᱣᱟ ᱠᱚ ᱢᱮᱱ ᱠᱟᱛᱮ ᱥᱟᱱᱟᱢ ᱠᱚ ᱫᱚᱲᱦᱟ ᱠᱟᱨᱛᱮ ᱫᱮ ᱢᱟ ᱡᱚᱦᱟᱨ, ᱡᱚᱦᱟᱨ, ᱠᱟᱨᱢᱟ ᱜᱚᱸᱥᱟᱭ, ᱡᱚᱦᱟᱨ, ᱡᱚᱦᱟᱨ᱾